ᱟᱹᱛᱩ ᱨᱤᱱᱤᱡ ᱚᱠᱚᱭ ᱦᱚᱯᱚᱱ ᱮᱨᱟ? ᱦᱟᱭ ᱯᱷᱨᱮᱱᱰᱥ, ᱟᱯᱮ ᱥᱟᱱᱟᱢ ᱠᱚ ᱡᱚᱦᱟᱨ᱾ ᱤᱧ ᱜᱮ ᱟᱠᱷᱤᱞᱮᱥ ᱠᱤᱥᱠᱩ, ᱟᱨ ᱟᱥᱚᱜ ᱠᱟᱹᱱᱟᱹᱧ ᱯᱟᱥᱮᱡ ᱟᱯᱮ ᱱᱟᱯᱟᱭ ᱜᱮ ᱢᱮᱱᱟᱜ ᱯᱮᱭᱟ ᱡᱚᱛᱚ ᱠᱚ᱾ ᱛᱚᱵᱮ ᱯᱷᱨᱮᱱᱰᱥ, ᱛᱮᱦᱮᱧ ᱫᱚ ᱠᱟᱢᱤᱝ ᱥᱩᱱ ᱵᱷᱤᱰᱤᱭᱳ ᱨᱮᱭᱟᱜ ᱰᱤᱴᱮᱞᱥ ᱤᱧ ᱞᱟᱹᱭ ᱟᱵᱚᱱᱟ᱾ ᱚᱱᱟ ᱵᱷᱤᱰᱤᱭᱳ ᱨᱮ ᱚᱠᱚᱭ ᱠᱚ ᱮᱠᱴᱟᱨ ᱮᱠᱴᱨᱮᱥ ᱠᱟᱱᱟ ᱠᱚ ᱟᱨ ᱚᱱᱟ ᱥᱮᱨᱮᱧ ᱚᱠᱟᱴᱟᱜ ᱪᱮᱫ ᱨᱤᱞᱤᱡᱟ᱾ ᱚᱠᱟ ᱟᱹᱛᱩ ᱨᱤᱱᱤᱡ ᱚᱠᱚᱭ ᱦᱚᱯᱚᱱ ᱮᱨᱟ? ᱚᱠᱟ ᱟᱹᱛᱩ ᱨᱤᱱᱤᱡ ᱚᱠᱚᱭ ᱦᱚᱯᱚᱱ ᱮᱨᱟ, ᱪᱤᱞᱤ ᱯᱟᱹᱨᱤᱥ ᱠᱩᱲᱤ ᱠᱟᱱᱟᱢ? ᱟᱢᱟᱜ ᱨᱩᱯ ᱧᱮᱞᱛᱮ ᱴᱚᱞᱟ ᱠᱚᱲᱟ ᱠᱚ ᱵᱮᱠᱟᱨ ᱪᱟᱵᱟᱭᱮᱱᱟ ᱥᱟᱱᱟᱢ᱾ ᱟᱢᱟᱜ ᱨᱩᱯ ᱨᱮ ᱚᱱᱠᱟ ᱪᱮᱫ ᱫᱚ ᱢᱮᱱᱟᱜᱼᱟ, ᱡᱟᱦᱟᱸ ᱠᱷᱟᱹᱛᱤᱨ ᱠᱚᱲᱟ ᱠᱚ ᱵᱟᱹᱲᱤᱡᱚᱜ ᱠᱟᱱᱟ? ᱪᱩᱯᱩᱫ ᱛᱤᱨᱮ ᱥᱟᱱᱟᱢ ᱠᱚᱲᱟᱢ ᱫᱚᱦᱚ ᱠᱚᱣᱟ, ᱢᱚᱱᱮ ᱠᱷᱟᱹᱞᱤᱢ ᱡᱷᱟᱹᱞᱤ ᱛᱟᱠᱚᱣᱟ᱾ ᱞᱟᱸᱫᱟ ᱛᱟᱢ᱾ ᱱᱚᱣᱟ ᱨᱮᱫᱚ ᱮᱠᱴᱨᱮᱥ ᱞᱮᱠᱟ ᱛᱮᱫᱚ ᱢᱮᱱᱟᱭᱟ ᱥᱟᱞᱤᱱᱤ, ᱟᱨ ᱮᱠᱴᱟᱨ ᱞᱮᱠᱟ ᱛᱮᱫᱚ ᱢᱮᱱᱟᱜ ᱠᱤᱱᱟ ᱡᱤ ᱢᱳᱦᱚᱱ ᱟᱨ ᱵᱤᱥᱣᱟᱡᱤᱛ ᱴᱟᱭᱜᱟᱨ᱾ ᱜᱚᱴᱟᱝ ᱠᱚᱲᱟᱢ ᱨᱤᱡᱷᱟᱹᱣ ᱠᱚᱣᱟ᱾ ᱞᱟᱸᱫᱟ ᱛᱟᱢ ᱨᱮ ᱞᱟᱠᱷ ᱜᱚᱴᱟᱝ ᱠᱚᱲᱟᱢ ᱨᱤᱡᱷᱟᱹᱣ ᱠᱚᱣᱟ᱾ ᱚᱞᱚᱜ ᱠᱩᱲᱤ ᱵᱟᱝ ᱫᱚ ᱢᱩᱨᱩᱠ ᱠᱩᱲᱤ, ᱴᱷᱤᱠᱟᱹ ᱜᱮ ᱪᱚ ᱵᱟᱝ ᱮᱢ ᱴᱷᱤᱠᱟᱹᱜ ᱠᱟᱱ, ᱴᱷᱤᱠᱟᱹᱜ ᱠᱟᱱ᱾ ᱵᱟᱝ ᱫᱚ ᱥᱟᱱᱛᱟᱲ ᱠᱩᱲᱤ, ᱵᱟᱝ ᱫᱚ ᱪᱷᱟᱹᱛᱤᱠ ᱠᱩᱲᱤ, ᱦᱤᱱᱫᱤ ᱤᱝᱞᱤᱥ ᱛᱮᱜᱮᱢ ᱨᱚᱯᱚᱲ ᱠᱟᱱ᱾ ᱤᱧ ᱢᱟ ᱢᱩᱨᱩᱠ ᱠᱩᱲᱤ, ᱱᱟᱥᱮ ᱥᱟᱡᱟᱣ ᱛᱮᱜᱮ ᱚᱞᱚᱜ ᱠᱩᱲᱤ ᱞᱮᱠᱟᱧ ᱧᱮᱞᱚᱜ ᱠᱟᱱ, ᱧᱮᱞᱚᱜ ᱠᱟᱱ᱾ ᱤᱧᱟᱹᱜ ᱥᱟᱡᱟᱣ ᱧᱮᱞᱛᱮ ᱱᱟᱦᱟᱜ ᱰᱟᱺᱜᱩᱣᱟᱹ ᱠᱚᱲᱟ ᱢᱳᱵᱟᱭᱤᱞ ᱱᱚᱢᱵᱚᱨ ᱜᱮ ᱠᱚ ᱠᱚᱭᱤᱧ ᱠᱟᱱ᱾ ᱟᱫᱚ ᱯᱷᱨᱮᱱᱰᱥ, ᱚᱱᱟ ᱰᱤᱥᱠᱨᱤᱯᱥᱚᱱ ᱨᱮ ᱱᱚᱣᱟ ᱪᱮᱱᱮᱞ ᱨᱮᱭᱟᱜ ᱞᱤᱝᱠ ᱤᱧ ᱮᱢ ᱠᱟᱜ ᱠᱟᱱᱟ᱾ ᱚᱱᱟ ᱞᱤᱝᱠ ᱨᱮ ᱪᱟᱞᱟᱣ ᱠᱟᱛᱮ ᱱᱚᱣᱟ ᱮᱥ ᱢᱟᱨᱩᱛᱤ ᱦᱚ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ, ᱡᱮᱢᱚᱱ ᱱᱩᱠᱩ ᱱᱚᱣᱟ ᱵᱷᱤᱰᱤᱭᱳ ᱠᱚ ᱵᱮᱱᱟᱣ ᱥᱟᱹᱛ ᱞᱮᱠᱷᱟᱡ ᱟᱨ ᱱᱚᱣᱟ ᱪᱮᱱᱮᱞ ᱨᱮᱠᱚ ᱨᱤᱞᱤᱡᱟ, ᱤᱱᱟᱹ ᱵᱟᱫ ᱟᱯᱮ ᱡᱚᱛᱚ ᱠᱷᱚᱡ ᱞᱟᱦᱟ ᱨᱮᱯᱮ ᱧᱟᱢᱟ᱾ ᱟᱫᱚ ᱯᱷᱨᱮᱱᱰᱥ, ᱱᱚᱣᱟ ᱠᱟᱹᱴᱤᱡ ᱢᱟᱪᱷᱟ ᱵᱷᱤᱰᱤᱭᱳ ᱟᱯᱮ ᱯᱮ ᱠᱩᱥᱤᱭᱟᱛᱤᱧ ᱠᱷᱟᱡ ᱞᱟᱭᱤᱠ ᱰᱤᱥᱞᱟᱭᱤᱠ ᱯᱮ, ᱟᱨ ᱪᱮᱱᱮᱞ ᱨᱮᱯᱮ ᱱᱟᱣᱟᱭ ᱠᱷᱟᱡ ᱥᱟᱵᱥᱠᱨᱟᱭᱤᱵ ᱠᱟᱜ ᱯᱮ᱾ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ᱾